ᱛᱮᱦᱮᱧ ᱫᱚ ᱢᱟᱨᱰᱤ ᱯᱷᱮᱢᱤᱞᱤ ᱨᱮᱱ ᱫᱚ ᱡᱚᱛᱚ ᱦᱚᱲ ᱱᱟᱦᱟᱜ ᱱᱚᱰᱮ ᱢᱮᱱᱟᱜ ᱵᱚᱱᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱝᱠᱟ ᱱᱟᱦᱟᱜ ᱵᱚᱱ ᱥᱟᱯᱲᱟᱣ ᱨᱮᱰᱤ ᱟᱠᱟᱱᱟ, ᱵᱟᱹᱦᱩ ᱛᱟᱹᱠᱤᱱ ᱠᱤᱱ ᱥᱟᱯᱲᱟᱣ ᱨᱮᱰᱤ ᱟᱠᱟᱱᱟ, ᱟᱨ ᱟᱵᱚ ᱦᱚᱸ, ᱵᱤᱴᱤ ᱦᱚᱸ, ᱟᱨ ᱵᱟᱵᱟ ᱛᱟᱠᱚ ᱠᱚ ᱡᱚᱛᱚ ᱦᱚᱲ᱾ ᱟᱨ ᱡᱤᱞ ᱡᱚᱢ ᱥᱮᱫ ᱫᱚ ᱱᱟᱦᱟᱜ ᱵᱟᱵᱚᱱ ᱪᱟᱞᱟᱣ ᱫᱟᱲᱮᱭᱟᱫᱟ᱾ ᱚᱱᱠᱟ ᱜᱮ ᱱᱟᱦᱟᱜ ᱠᱤᱪᱷᱩ ᱜᱟᱱ ᱯᱨᱳᱜᱨᱟᱢ ᱵᱚᱱ ᱵᱮᱱᱟᱣ ᱧᱚᱜ ᱠᱟᱜᱼᱟ, ᱚᱱᱟ ᱤᱫᱤ ᱛᱮᱜᱮ ᱱᱟᱦᱟᱜ ᱡᱤᱞ ᱡᱚᱢ ᱥᱮᱫ ᱵᱟᱵᱚᱱ ᱪᱟᱞᱟᱣ ᱫᱟᱲᱮᱭᱟᱫᱟ᱾ ᱵᱟᱠᱷᱟᱱ ᱦᱩᱱᱟᱹᱝ ᱵᱷᱟᱹᱵᱤ ᱞᱮᱫ ᱜᱮᱭᱟ ᱵᱚᱱ ᱮᱱᱟᱝ ᱪᱟᱞᱟᱣ ᱨᱮᱱᱟᱜ, ᱟᱫᱚ ᱱᱚᱣᱟ ᱠᱚ ᱱᱟᱦᱟᱜ ᱯᱨᱳᱜᱨᱟᱢ ᱤᱫᱤ ᱛᱮ ᱵᱟᱵᱚᱱ ᱪᱟᱞᱟᱣ ᱫᱟᱲᱮᱭᱟᱜ ᱠᱟᱱᱟ᱾ ᱟᱨ ᱚᱠᱟᱛᱮ ᱱᱟᱦᱟᱜ ᱵᱚᱱ ᱪᱟᱞᱟᱜ ᱠᱟᱱᱟ, ᱚᱱᱟ ᱫᱚ ᱵᱷᱤᱰᱤᱭᱳ ᱥᱟᱞᱟᱜ ᱡᱩᱲᱟᱹᱣ ᱛᱟᱦᱮᱱ ᱢᱟ, ᱮᱱᱠᱷᱟᱱ ᱴᱷᱤᱠᱟᱹ ᱫᱟᱲᱮᱭᱟᱜᱼᱟ ᱵᱚᱱ ᱚᱠᱟ ᱥᱮᱫ ᱵᱚᱱ ᱪᱟᱞᱟᱜ ᱠᱟᱱᱟ᱾ ᱨᱮᱰᱤ ᱱᱟᱵᱤᱱ ᱟᱹᱵᱤᱱ ᱦᱚᱸ? ᱵᱟᱭ ᱡᱟᱹᱯᱤᱫ ᱟᱠᱟᱫ ᱜᱮᱭᱟ᱾ ᱟᱨ ᱥᱟᱢᱟᱱ ᱠᱚᱫᱚ ᱯᱩᱨᱟᱹ ᱱᱚᱣᱟ ᱨᱮ ᱠᱚᱢᱚᱞ ᱠᱚ ᱢᱮᱱᱟᱜᱼᱟ, ᱱᱚᱰᱮ ᱢᱤᱫᱴᱤᱡ, ᱱᱚᱰᱮ ᱠᱮᱢᱮᱨᱟ ᱵᱮᱜᱽ ᱢᱮᱱᱟᱜᱼᱟ, ᱚᱱᱟᱨᱮ ᱰᱨᱮᱥ ᱢᱮᱱᱟᱜᱼᱟ, ᱟᱞᱟᱜᱽ ᱟᱞᱟᱜᱽ ᱵᱮᱜᱽ ᱨᱮᱰᱤ ᱟᱠᱟᱱᱟ ᱠᱚ ᱱᱟᱦᱟᱜ᱾ ᱟᱨ ᱱᱩᱭ ᱚᱠᱟ? ᱪᱮᱫ? ᱟᱨ ᱚᱱᱛᱮ ᱨᱮᱠᱚ ᱨᱮᱰᱤᱜ ᱠᱟᱱᱟ ᱟᱭᱳ, ᱵᱟᱵᱟ, ᱵᱤᱴᱤ, ᱦᱩᱰᱤᱧ ᱵᱟᱹᱵᱩ, ᱡᱚᱛᱚ ᱱᱟᱦᱟᱜ ᱵᱚᱱ ᱨᱮᱰᱤ ᱟᱠᱟᱱᱟ᱾ ᱟᱨ ᱜᱟᱹᱰᱤ ᱦᱚᱸ ᱱᱟᱦᱟᱜ ᱦᱮᱡ ᱤᱫᱤᱜ ᱠᱟᱱᱟ᱾ ᱚᱰᱚᱠ ᱞᱮᱱ ᱜᱮᱵᱚᱱ, ᱤᱱᱟᱹ ᱯᱚᱨᱮ ᱱᱟᱦᱟᱜ ᱤᱧ ᱞᱟᱹᱭ ᱟᱵᱚᱱᱟ ᱚᱠᱟ ᱥᱮᱫ ᱵᱚᱱ ᱪᱟᱞᱟᱜ ᱠᱟᱱᱟ ᱢᱮᱱᱛᱮ᱾ ᱡᱚᱛᱚ ᱦᱚᱲ ᱵᱚᱱ ᱥᱮᱴᱮᱨ ᱮᱱᱟ᱾ ᱵᱟᱹᱵᱩ ᱫᱚᱢᱮ ᱡᱟᱹᱯᱤᱫ ᱟᱠᱟᱫ ᱪᱮ ᱵᱮᱸᱜᱮᱫ ᱟᱠᱟᱫ ᱜᱮᱭᱟᱭ? ᱡᱟᱹᱯᱤᱫ ᱠᱮᱜᱼᱟᱭ᱾ ᱥᱟᱢᱟᱱ ᱠᱚᱫᱚ ᱛᱟᱵᱚᱱ᱾ ᱱᱚᱣᱟ ᱫᱚ ᱦᱟᱸᱜ ᱢᱟᱹᱭᱟᱜ ᱜᱮ ᱠᱷᱩᱸᱰᱨᱩᱜ ᱵᱟᱞᱟ ᱠᱟᱱᱟ᱾ ᱛᱚ, ᱚᱱᱟ ᱫᱚ ᱩᱭᱩ ᱢᱮᱱᱟᱜᱼᱟ ᱚᱱᱟ ᱵᱮᱜᱽ ᱨᱮᱫᱚ᱾ ᱩᱭᱩ ᱛᱤᱱᱟᱹᱜ ᱚᱰᱚᱠ ᱵᱟᱲᱟᱜᱼᱟ, ᱚᱱᱟ ᱠᱷᱟᱹᱛᱤᱨ ᱦᱟᱸᱜ ᱚᱱᱟ ᱫᱚ ᱵᱟᱨᱦᱮ ᱨᱮᱜᱮ᱾ ᱥᱟᱢᱟᱱ ᱠᱚ ᱛᱟᱵᱚᱱ ᱛᱤᱱᱟᱹᱜ᱾ ᱴᱷᱤᱠ ᱜᱮᱭᱟ? ᱚᱠᱚᱭ? ᱥᱟᱢᱟᱱ ᱠᱚ ᱛᱟᱵᱚᱱ᱾ ᱦᱟᱯᱮ, ᱵᱷᱩᱵᱽᱱᱮᱥᱚᱨ ᱥᱮᱫ ᱵᱚᱱ ᱪᱟᱞᱟᱜ ᱠᱟᱱᱟ᱾ ᱡᱚᱛᱚ ᱥᱟᱢᱟᱱ ᱠᱚᱫᱚ ᱡᱚᱛᱚ ᱨᱮᱰᱤᱭᱮᱱᱟ ᱛᱟᱵᱚᱱ᱾ ᱥᱟᱸᱵᱟᱣ ᱨᱮᱰᱤ ᱠᱮᱜᱼᱟ ᱵᱚᱱ ᱱᱚᱰᱮ᱾ ᱟᱨ ᱵᱚᱥ ᱧᱩᱛᱩᱢ ᱫᱚ ᱱᱟᱜ ᱦᱩᱭᱩᱜ ᱠᱟᱱᱟ ᱚᱞᱚᱝᱠᱟᱨ᱾ ᱢᱤᱫᱴᱟᱜ ᱨᱮᱜᱮ ᱥᱟᱢᱟᱱ ᱠᱚᱫᱚ᱾ ᱟᱯᱮ ᱠᱚᱫᱚ? ᱦᱟᱸᱰᱮ ᱫᱩᱲᱩᱵ ᱦᱟᱛᱟᱲᱚᱜ ᱵᱤᱱ ᱫᱮᱞᱟ᱾ ᱫᱮᱞᱟ᱾ ᱥᱤᱞᱯᱚᱨ ᱵᱚᱱ ᱯᱟᱱᱛᱮ ᱞᱮᱜᱮ᱾ ᱦᱩᱭᱱᱟ 2, 3, 4, 5᱾ 1, 1 ᱠᱟᱱᱟ᱾ ᱱᱚᱜᱼᱚ ᱱᱚᱰᱮ 2, 2᱾ ᱪᱚᱞᱚ᱾ ᱛᱤᱱᱟᱹᱜ ᱮᱢ ᱞᱟᱹᱭ ᱠᱮᱜᱼᱟ? ᱦᱮᱸ ᱵᱟ? 2, 2᱾ 2 ᱨᱮ 1, ᱱᱚᱰᱮ 2᱾ 2, 3, 4, 5᱾ 2, 3, 4, 5᱾ 2, 3, 4, 5, ᱦᱮᱸ᱾ ᱤᱱᱟᱹᱜ ᱢᱩᱪᱟᱹᱫ ᱫᱷᱟᱹᱨᱤᱡ, ᱦᱳᱭ᱾ 1 ᱫᱚ ᱵᱟᱝᱟ ᱪᱮ? 1 ᱫᱚ ᱵᱟᱝᱟ ᱪᱮ? 1 ᱫᱚ ᱵᱟᱝᱟ᱾ ᱡᱟᱭᱜᱟ ᱦᱚᱸ ᱵᱟᱭ ᱧᱟᱢ ᱫᱟᱲᱮᱭᱟᱜ ᱠᱟᱱᱟ, ᱫᱮᱡᱚᱜ ᱢᱮ᱾ ᱪᱚᱞᱚ, ᱫᱮᱡᱚᱜ ᱢᱮ᱾ ᱴᱷᱮᱞᱟ ᱢᱮ᱾ ᱳ, ᱪᱚᱞᱚ᱾ ᱵᱟᱹᱛᱤ ᱚᱸᱰᱮ ᱚᱱ ᱢᱮᱥᱮ, ᱡᱩᱞᱩᱜᱼᱟ ᱪᱮ ᱵᱟᱝᱟ? ᱦᱟᱱᱮ ᱦᱟᱸᱰᱮ᱾ ᱚᱸᱰᱮ ᱚᱱ ᱢᱮ᱾ ᱦᱚᱸ, ᱚᱸᱰᱮ᱾ ᱵᱟᱭ ᱡᱩᱞᱩᱜ, ᱵᱟᱭ ᱡᱩᱞᱩᱜᱼᱟ᱾ ᱚ, ᱴᱷᱤᱠ ᱜᱮᱭᱟ, ᱫᱩᱲᱩᱵ ᱦᱟᱛᱟᱲᱚᱜ ᱢᱮ᱾ ᱟᱭᱳ ᱱᱟᱦᱟᱜ ᱦᱤᱡᱩᱜᱼᱟ ᱱᱚᱸᱰᱮ᱾ The next day. ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱦᱚᱞᱟ ᱢᱟ ᱞᱟᱹᱭ ᱦᱚᱸ ᱵᱟᱹᱧ ᱞᱟᱹᱭᱟᱫ ᱵᱚᱱᱟ ᱚᱠᱟ ᱛᱮᱵᱚᱱ ᱦᱮᱡ ᱞᱮᱱᱟ᱾ ᱦᱮᱡ ᱫᱚ ᱱᱟᱦᱟᱜ ᱵᱷᱩᱵᱽᱱᱮᱥᱚᱨ ᱥᱮᱫ ᱵᱚᱱ ᱦᱮᱡ ᱟᱠᱟᱱᱟ, ᱫᱟᱹᱭ ᱴᱷᱮᱱ᱾ ᱟᱨ ᱧᱟᱯᱟᱢ ᱧᱚᱜ ᱞᱮᱱ ᱜᱮᱵᱚᱱ ᱟᱵᱚᱨᱮᱱ ᱛᱤᱱᱟᱹᱜ ᱥᱟᱸᱜᱮ ᱵᱚᱱ ᱦᱮᱡ ᱟᱠᱟᱱᱟ᱾ ᱥᱟᱢᱟᱱ ᱛᱟᱵᱚᱱ ᱱᱚᱰᱮ ᱢᱮᱱᱟᱜᱼᱟ᱾ ᱩᱱᱟᱹᱜ ᱰᱷᱮᱨ᱾ ᱟᱨ ᱱᱚᱛᱮ ᱨᱮᱠᱚ ᱫᱩᱲᱩᱵ ᱟᱠᱟᱱᱟ᱾ ᱟᱨᱦᱚᱸ ᱡᱤᱞ ᱡᱚᱢ᱾ ᱡᱚᱛᱚ ᱢᱮᱱᱟᱜ ᱵᱚᱱᱟ ᱱᱚᱰᱮ᱾ ବାହାରିନି, ଚୁଟି ବାହାରିନି ଆହୁରି। ଟିକେ ହାଲକା ଲାଗୁଥିବ। ଉଫ୍, ᱛᱤᱱᱟᱹᱜ ᱡᱷᱟᱹᱞ ᱡᱷᱟᱹᱞ ᱛᱟᱭ᱾ ᱠᱟᱴᱮᱱ, ᱠᱟᱴᱮᱱ᱾ Hero, hero, hero. Hero, hero. ᱧᱮᱞ ᱛᱮᱢ ᱴᱷᱤᱠᱚᱜᱼᱟ᱾ ᱮ ᱴᱟᱠᱞᱩ᱾ ᱴᱟᱠᱞᱩ, ᱴᱟᱠᱞᱩ᱾ ᱚᱱᱟ ᱛᱮᱜᱮ ᱠᱚᱭᱚᱜ ᱠᱟᱱᱟ᱾ ᱫᱮᱞᱟ᱾ ᱢᱟ ᱡᱚᱢ ᱜᱚᱫᱟᱢ, ᱡᱚᱢ ᱠᱮᱫᱟ᱾ ᱪᱮᱫ ᱨᱮᱦᱚᱸ ᱡᱚᱢᱟ᱾ ᱵᱟᱝᱟᱜ ᱠᱟᱱᱟᱞᱮ᱾ ᱪᱮᱫ ᱞᱮᱠᱟ? मैं खोल गया ये। क्या है? ये क्या? ᱥᱮᱛᱟᱜ ᱨᱮ ᱵᱟᱹᱵᱩ ᱫᱚ ᱡᱚᱛᱚ ᱦᱚᱲ ᱴᱷᱮᱱ ᱦᱮᱵᱮᱡ ᱯᱩᱨᱟᱹᱣᱮᱱᱟ᱾ ᱟᱨ ᱟᱵᱚ ᱦᱚᱸ ᱱᱤᱛᱚᱜ ᱫᱚ ᱧᱮᱞ ᱟᱹᱜᱩ ᱧᱚᱜᱟᱵᱚᱱ ᱚᱱᱛᱮ ᱵᱟᱨᱦᱮ ᱥᱮᱫ ᱠᱟᱹᱡ᱾ ᱟᱨ ᱱᱚᱰᱮ ᱪᱟᱹᱞᱩ ᱟᱠᱟᱱᱟ ᱱᱟᱥᱮ᱾ ᱨᱩᱢ ᱠᱚᱫᱚ ᱱᱟᱦᱟᱜ ᱵᱚᱱ ᱥᱮᱴᱮᱨ ᱟᱠᱟᱱᱟ ᱟᱨ ᱵᱚᱥ ᱥᱴᱮᱱᱰ ᱨᱮᱫᱚ ᱵᱟᱵᱚᱱ ᱵᱚᱞᱚ ᱞᱮᱱᱟ᱾ ᱵᱚᱥ ᱥᱴᱮᱱᱰ ᱢᱟᱲᱟᱝ ᱨᱮᱜᱮ ᱡᱟᱦᱟᱸ ᱨᱮ ᱟᱹᱪᱩᱨ ᱧᱟᱢᱚᱜᱼᱟ, ᱵᱷᱩᱵᱽᱱᱮᱥᱚᱨ ᱱᱟᱦᱟᱜ ᱵᱚᱱ ᱦᱮᱡ ᱟᱠᱟᱱ ᱫᱚ, ᱚᱱᱟ ᱢᱟᱲᱟᱝ ᱨᱮᱜᱮ ᱵᱚᱱ ᱟᱬᱜᱚᱭᱮᱱᱟ᱾ ᱪᱤᱠᱟᱹᱛᱮ ᱦᱟᱱᱛᱮ ᱱᱟᱦᱟᱜ ᱵᱚᱥ ᱥᱴᱮᱱᱰ ᱵᱷᱤᱛᱤᱨ ᱨᱮ ᱚᱴᱳ ᱵᱟᱭ ᱧᱟᱢᱚᱜᱼᱟ, ᱚᱱᱟ ᱤᱫᱤᱛᱮ ᱵᱟᱦᱨᱮ ᱨᱮᱜᱮ ᱵᱚᱱ ᱟᱬᱜᱚᱭᱮᱱᱟ ᱟᱨ ᱥᱤᱫᱷᱟᱹ ᱨᱩᱢ ᱩᱛᱟᱹᱨ ᱵᱚᱱ ᱥᱮᱴᱮᱨ ᱮᱱᱟ᱾ ᱱᱚᱝᱠᱟᱛᱮ ᱛᱮᱦᱮᱧ ᱫᱚ ᱢᱟᱨᱰᱤ ᱯᱷᱮᱢᱤᱞᱤ ᱨᱮᱱ ᱫᱚ ᱡᱚᱛᱚ ᱦᱚᱲ ᱱᱟᱦᱟᱜ ᱱᱚᱰᱮ ᱢᱮᱱᱟᱜ ᱵᱚᱱᱟ᱾ ᱟᱨ ᱱᱚᱰᱮ ᱫᱚ ᱫᱟᱹᱭ ᱛᱟᱦᱮᱱ ᱠᱟᱱᱟ, ᱚᱸᱰᱮ ᱜᱮᱵᱚᱱ ᱦᱮᱡ ᱥᱮᱴᱮᱨ ᱟᱠᱟᱱᱟ᱾ ᱟᱨ ᱩᱱᱠᱤᱱ ᱚᱱᱛᱮ ᱨᱮ ᱵᱤᱴᱤ ᱛᱟᱹᱠᱤᱱ᱾ ᱯᱚᱨᱮ ᱠᱟᱱᱟᱢ᱾ ᱪᱚᱞᱚ, ᱡᱚᱛᱚ ᱦᱚᱲ ᱢᱮᱱᱟᱜ ᱠᱚᱣᱟ᱾ ᱦᱚᱯᱚᱱ ᱟᱭᱳ, ᱱᱚᱱᱫᱮ ᱵᱟᱹᱵᱩ ᱛᱟᱹᱠᱤᱱ, ᱱᱩᱠᱤᱱ ᱵᱟᱨ ᱦᱚᱲ᱾ ᱤᱫᱷᱟᱨ ᱫᱮᱠᱷᱟᱣ ᱛᱷᱚᱲᱟ᱾ ᱦᱮᱸ, ᱡᱚᱛᱚ ᱦᱚᱲ ᱱᱟᱜ ᱵᱚᱱ ᱥᱮᱴᱮᱨ ᱟᱠᱟᱱᱟ᱾ ᱵᱟᱹᱦᱩ ᱱᱚᱜᱼᱚᱭ ᱛᱟᱨᱟ, ᱱᱚᱛᱮ ᱨᱮ ᱢᱮᱱᱟᱭᱟ ᱫᱟᱹᱭ, ᱟᱭᱳ, ᱵᱟᱵᱟ᱾ ᱨᱩᱢ ᱠᱚᱫᱚ ᱥᱮᱴᱮᱨ ᱵᱟᱲᱟ ᱠᱟᱛᱮ ᱟᱵᱚ ᱫᱚ ᱱᱟᱦᱟᱜ ᱵᱟᱨᱦᱮ ᱥᱮᱫ ᱵᱚᱱ ᱦᱮᱡ ᱞᱮᱱᱟ᱾ ᱟᱨ ᱱᱤᱛᱚᱜ ᱫᱚ ᱨᱩᱢ ᱜᱮᱵᱚᱱ ᱪᱟᱞᱟᱣ ᱨᱩᱣᱟᱹᱲᱚᱜ ᱠᱟᱱᱟ᱾ ᱟᱨ ᱚᱠᱟᱛᱮ ᱱᱟᱦᱟᱜ ᱵᱚᱱ ᱦᱮᱡ ᱟᱠᱟᱱᱟ, ᱚᱱᱟ ᱫᱚ ᱱᱟᱦᱟᱜ ᱵᱷᱤᱰᱤᱭᱳ ᱥᱟᱞᱟᱜ ᱡᱩᱲᱟᱹᱣ ᱨᱮᱜᱮ ᱛᱟᱦᱮᱱ ᱢᱮᱥᱮ, ᱮᱱᱠᱷᱟᱱ ᱞᱟᱹᱭ ᱤᱫᱤᱭᱟᱵᱚᱱᱟᱹᱧ᱾ ᱟᱨ ᱫᱮᱞᱟ ᱱᱤᱛᱚᱜ ᱨᱩᱢ ᱜᱮ ᱟᱨ ᱫᱚ ᱵᱚᱱ ᱨᱩᱣᱟᱹᱲ ᱞᱮᱱ ᱜᱮ᱾ ᱤᱱᱟᱹ ᱯᱚᱨᱮ ᱱᱟᱥᱛᱟ ᱵᱟᱲᱟ ᱠᱟᱛᱮ, ᱨᱮᱥᱴ ᱠᱚ ᱦᱟᱛᱟᱣ ᱵᱟᱲᱟ ᱠᱟᱛᱮ ᱟᱫᱚ ᱱᱟᱦᱟᱜ ᱟᱨᱦᱚᱸ ᱵᱚᱱ ᱧᱮᱞᱟ, ᱚᱱᱟ ᱫᱚ ᱱᱮᱠᱥᱴ ᱵᱞᱚᱜ ᱨᱮ᱾ ଆମ ସମସ୍ତଙ୍କର। ଆମ ଘରୁ ଓ ଅନୁଷ୍ଠାନରୁ ବାହାରୁଥିବା ଅଳିଆକୁ ଓଦା ଓ ଶୁଖିଲା କରି ଭାଗ କରିବୁ। ᱪᱮᱫ ᱠᱚᱠᱚ ᱪᱤᱠᱟᱹᱭᱟ? ᱦᱳᱭ, ᱦᱳᱭ, ᱚᱠᱚᱭᱮᱱᱟ? ᱚᱠᱚᱭ ᱪᱟᱹᱵᱤ ᱧᱟᱢ? ᱵᱟᱵᱩᱣᱟᱜ᱾ ᱵᱟᱵᱩᱣᱟᱜ᱾ क्या हाल है? ᱦᱮᱸ? ᱪᱮᱫ ᱞᱮᱠᱟ ᱠᱷᱚᱵᱚᱨ? ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱚᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾